ᱱᱚᱣᱟ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱟᱹᱰᱤ ᱫᱟᱢᱟᱱᱟᱜ ᱵᱷᱤᱰᱤᱭᱳ ᱞᱤᱧ ᱵᱮᱱᱟᱣ ᱮᱫᱟ, ᱟᱨ ᱱᱚᱣᱟ ᱵᱷᱤᱰᱤᱭᱳ ᱫᱚ ᱟᱯᱮ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱫᱚ ᱫᱮᱞᱟ ᱵᱷᱤᱰᱤᱭᱳ ᱨᱮ ᱟᱢ ᱮᱦᱚᱵ ᱛᱟᱞᱟᱝ ᱢᱮ᱾ ᱦᱮᱸ, ᱟᱫᱚ ᱛᱮᱦᱮᱧᱟᱜ ᱵᱷᱤᱰᱤᱭᱳ ᱨᱮᱫᱚ ᱟᱢᱤᱧ ᱠᱷᱟᱹᱞᱤᱧ ᱠᱩᱞᱤ ᱢᱮᱭᱟ᱾ ᱴᱷᱤᱠ ᱜᱮᱭᱟ᱾ ᱟᱨ ᱚᱱᱟᱜᱮ ᱮᱠᱫᱚᱢ ᱢᱚᱡᱽ ᱛᱮ ᱡᱚᱵᱟᱵ ᱮᱢ ᱮᱢ ᱛᱟᱞᱟᱝᱟ᱾ ᱛᱤᱱᱟᱹᱜ ᱤᱧ ᱫᱟᱲᱮᱭᱟᱜᱼᱟ ᱤᱧ ᱡᱚᱵᱟᱵᱤᱧ ᱮᱢᱚᱜᱼᱟ᱾ ᱩᱱᱠᱩ ᱧᱮᱧᱮᱞ ᱦᱚᱲ ᱟᱹᱰᱤ ᱨᱟᱸᱜᱟᱜ ᱨᱟᱸᱜᱟᱜ ᱢᱮᱱᱟᱜ ᱠᱚ ᱛᱟᱞᱟᱝᱟ, ᱠᱷᱟᱹᱞᱤ ᱠᱚ ᱮᱜᱮᱨᱟ ᱮᱠᱟᱞᱛᱮ᱾ ᱦᱮᱸ, ᱦᱮᱸ᱾ ᱠᱚᱢᱮᱱᱴ ᱠᱚ ᱦᱟᱸᱜ ᱪᱮᱫ ᱠᱚᱪᱚ, ᱟᱫᱚ ᱚᱱᱟ ᱤᱭᱟᱹᱛᱮ ᱮᱠᱫᱚᱢ ᱢᱚᱡᱽ ᱛᱮ ᱞᱟᱝ ᱴᱷᱤᱠ ᱜᱮᱭᱟ, ᱜᱚᱞᱯᱚ ᱜᱟᱞᱢᱟᱨᱟᱣᱟ, ᱢᱚᱡᱽ ᱛᱮ ᱡᱚᱵᱟᱵ ᱮᱢᱚᱜ ᱨᱮᱭᱟᱜ ᱤᱧ ᱠᱩᱨᱩᱢᱩᱴᱩᱭᱟ᱾ ᱦᱮᱸ, ᱟᱫᱚ ᱱᱚᱣᱟ ᱜᱮ ᱵᱚᱞᱮ ᱱᱤᱛᱚᱜ ᱱᱚᱜᱼᱚᱭ ᱥᱳᱥᱟᱞ ᱢᱤᱰᱤᱭᱟ ᱨᱮ ᱵᱚᱱ ᱧᱮᱞᱮᱫ ᱠᱟᱱᱟ, ᱱᱩᱭ ᱥᱟᱞᱠᱷᱟᱱ ᱢᱩᱨᱢᱩ ᱡᱤᱣᱮᱫ ᱵᱚᱸᱜᱟ ᱮᱠᱟᱞ ᱜᱚᱴᱟ ᱫᱤᱥᱚᱢ ᱯᱟᱲᱟ ᱮᱠᱟᱞᱛᱮ ᱥᱮᱸᱜᱮᱞ ᱫᱚ ᱫᱷᱟᱹᱜᱟᱹᱣ ᱫᱷᱟᱹᱜᱟᱹᱣ ᱮ ᱡᱩᱞ ᱰᱟᱹᱦᱤᱣ ᱠᱟᱫᱟ᱾ ᱦᱮᱸ᱾ ᱟᱨ ᱟᱹᱰᱤ ᱰᱷᱮᱨ ᱦᱚᱲ ᱩᱱᱤ ᱨᱮᱱ ᱪᱮᱞᱟ ᱪᱟᱢᱴᱟ ᱠᱚ ᱵᱮᱱᱟᱣ ᱡᱟᱨᱣᱟ ᱠᱟᱱᱟ᱾ ᱟᱨ ᱱᱚᱣᱟ ᱪᱮᱫ ᱠᱚ ᱢᱮᱛᱟᱜ ᱠᱟᱱᱟ, ᱢᱟᱱᱮ ᱥᱟᱨᱱᱟ ᱫᱷᱚᱨᱚᱢ ᱯᱨᱚᱪᱟᱨ ᱨᱮ ᱞᱟᱜᱟᱣ ᱠᱟᱱᱟ᱾ ᱟᱫᱚ ᱟᱵᱚ ᱦᱚᱲ ᱦᱚᱸ ᱟᱹᱰᱤ ᱰᱷᱮᱨ ᱠᱚ ᱥᱟᱨᱱᱟ ᱫᱷᱚᱨᱚᱢ ᱠᱚ ᱢᱟᱱᱟᱣᱮᱫ ᱠᱟᱱ ᱛᱟᱵᱚᱱᱟ᱾ ᱦᱮᱸ᱾ ᱟᱫᱚ ᱱᱚᱣᱟ ᱜᱮ ᱤᱧ ᱫᱩᱧ ᱠᱩᱞᱤ ᱠᱮᱢᱟ, ᱵᱚᱞᱮ ᱛᱮᱦᱮᱧ ᱡᱚᱛᱚ ᱦᱚᱲ ᱠᱚ ᱥᱟᱨᱱᱟ ᱫᱷᱚᱨᱚᱢ ᱠᱚ ᱟᱯᱱᱟᱨ ᱪᱟᱵᱟ ᱞᱮᱠᱷᱟᱡ, ᱛᱚᱵᱮ ᱪᱮᱫ ᱵᱟᱹᱲᱤᱡᱟᱜ ᱦᱩᱭᱩᱜᱼᱟ? ᱦᱮᱸ, ᱱᱚᱣᱟ ᱥᱟᱨᱱᱟ ᱫᱷᱚᱨᱚᱢ ᱟᱵᱚ ᱥᱟᱱᱛᱟᱲ ᱦᱚᱯᱚᱱ ᱠᱚ ᱟᱯᱱᱟᱨ ᱞᱮᱠᱷᱟᱡ, ᱱᱚᱣᱟᱛᱮ ᱟᱵᱚᱣᱟᱜ ᱚᱠᱟ ᱯᱩᱡᱟᱹ ᱯᱟᱴ ᱠᱟᱱᱟ, ᱦᱟᱺᱰᱤ ᱪᱚᱰᱚᱨ, ᱱᱚᱣᱟ ᱫᱚ ᱪᱟᱵᱟᱜᱼᱟ᱾ ᱪᱮᱫᱟᱜ ᱡᱮ ᱥᱟᱞᱠᱷᱟᱱ ᱢᱩᱨᱢᱩ ᱫᱚᱭ ᱢᱮᱱᱫᱟ ᱡᱮ ᱦᱟᱺᱰᱤ ᱪᱚᱰᱚᱨ ᱫᱚ ᱵᱚᱱᱫᱷ ᱦᱩᱭᱩᱜᱼᱟ᱾ ᱡᱮ ᱦᱟᱺᱰᱤ ᱪᱚᱰᱚᱨ ᱦᱚᱛᱮ ᱛᱮ ᱦᱚᱲ ᱠᱚ ᱧᱩ ᱵᱩᱞᱩᱜ ᱠᱟᱱᱟ, ᱨᱩᱢᱩᱜ ᱠᱟᱱᱟ ᱠᱚ, ᱱᱚᱝᱠᱟᱱᱟᱜ ᱠᱟᱛᱷᱟᱭ ᱢᱮᱱᱫᱟ᱾ ᱟᱫᱚ ᱚᱱᱟ ᱤᱭᱟᱹᱛᱮ ᱦᱟᱺᱰᱤ ᱪᱚᱰᱚᱨ ᱵᱚᱱᱫᱷ ᱞᱮᱱᱠᱷᱟᱡ, ᱚᱠᱟ ᱫᱚ ᱵᱟᱯᱞᱟ ᱵᱤᱦᱟᱹ ᱨᱮ ᱟᱵᱚᱣᱟᱜ ᱢᱮᱱᱟᱜᱼᱟ, ᱵᱤᱫᱟᱹᱜ ᱡᱚᱠᱷᱟᱡ ᱢᱟᱺᱡᱷᱤ ᱛᱷᱟᱱ ᱨᱮ ᱪᱚᱰᱚᱨ ᱦᱩᱭᱩᱜᱼᱟ, ᱟᱨ ᱥᱟᱶᱛᱮ ᱫᱟᱜ ᱵᱟᱯᱞᱟ ᱡᱚᱠᱷᱟᱡ ᱦᱚᱸ ᱪᱚᱰᱚᱨ ᱦᱩᱭᱩᱜᱼᱟ, ᱟᱨ ᱮᱢᱟᱱ ᱮᱢᱟᱱ ᱡᱟᱭᱜᱟ ᱨᱮ ᱟᱵᱚᱣᱟᱜ ᱱᱚᱝᱠᱟᱱᱟᱜ ᱪᱚᱰᱚᱨ ᱢᱮᱱᱟᱜᱼᱟ᱾ ᱢᱮᱱᱠᱷᱟᱱ ᱱᱩᱭ ᱫᱚᱭ ᱢᱮᱱᱫᱟ ᱡᱮ ᱱᱚᱣᱟ ᱪᱚᱰᱚᱨ ᱫᱚ ᱵᱚᱱᱫᱷ ᱦᱩᱭᱩᱜᱼᱟ ᱟᱨ ᱟᱵᱚ ᱫᱚ ᱵᱮᱨᱮᱞ ᱫᱟᱜ ᱛᱮᱜᱮ ᱵᱚᱱ ᱯᱩᱡᱟᱹ ᱯᱟᱴᱟ᱾ ᱟᱪᱪᱷᱟ, ᱟᱫᱚ ᱤᱧ ᱱᱚᱣᱟᱧ ᱢᱮᱱ ᱠᱮᱭᱟ, ᱵᱚᱞᱮ ᱱᱚᱣᱟ ᱪᱚᱰᱚᱨ, ᱱᱩᱭᱟᱜ ᱢᱮᱱ ᱢᱚᱛᱞᱚᱵ ᱫᱚ ᱠᱟᱱ ᱛᱟᱭᱟ, ᱛᱚᱵᱮ ᱱᱚᱣᱟ ᱟᱵᱚ ᱫᱚ ᱪᱚᱰᱚᱨ ᱠᱷᱟᱹᱛᱤᱨ ᱛᱮᱜᱮ ᱵᱚᱱ ᱵᱟᱹᱲᱤᱡᱚᱜ ᱠᱟᱱᱟ ᱵᱚᱞᱮ᱾ ᱱᱩᱭᱟᱜ ᱢᱮᱱ ᱫᱚ ᱚᱱᱠᱟ ᱞᱮᱠᱟ ᱜᱮ᱾ ᱚᱱᱟ ᱤᱭᱟᱹᱛᱮ ᱪᱚᱰᱚᱨ ᱵᱟᱫ ᱠᱟᱛᱮ ᱧᱩ ᱢᱟᱛᱟᱞᱚᱜ ᱠᱟᱱᱟ ᱵᱚᱱ᱾ ᱦᱮᱸ᱾ ᱟᱫᱚ ᱤᱧ ᱢᱮᱱ ᱠᱮᱭᱟ ᱱᱚᱣᱟ ᱵᱚᱞᱮ, ᱥᱟᱞᱠᱷᱟᱱ ᱱᱚᱣᱟᱭ ᱢᱮᱱ ᱫᱟᱲᱮ ᱠᱮᱭᱟ ᱛᱷᱚᱨ, ᱦᱮᱸ᱾ ᱵᱚᱞᱮ ᱪᱚᱰᱚᱨ ᱞᱟᱹᱜᱤᱫ ᱟᱪᱪᱷᱟ ᱩᱱᱟᱹᱜ ᱰᱷᱮᱨ ᱫᱚ ᱵᱟᱵᱚᱱ ᱫᱚᱦᱚᱭᱟ, ᱠᱚᱢ ᱜᱮᱵᱚᱱ ᱫᱚᱦᱚᱭᱟ᱾ ᱦᱳᱭ, ᱦᱳᱭ, ᱱᱚᱣᱟ ᱜᱮ ᱦᱚᱸ ᱤᱧ ᱦᱚᱧ ᱢᱮᱱᱫᱟ ᱵᱚᱞᱮ, ᱡᱮ ᱛᱤᱱᱟᱹᱜ ᱪᱚᱰᱚᱨ ᱞᱟᱜᱟᱜᱼᱟ, ᱤᱱᱟᱹᱜ ᱜᱮ ᱠᱚᱢ ᱤᱭᱟᱹ ᱨᱮ ᱞᱟᱜᱟᱣ ᱦᱩᱭᱩᱜᱼᱟ᱾ ᱵᱚᱞᱮ ᱡᱟᱹᱥᱛᱤ ᱫᱚ ᱦᱟᱺᱰᱤ ᱵᱟᱝ ᱧᱩᱭ ᱦᱩᱭᱩᱜᱼᱟ, ᱢᱟᱱᱮ ᱪᱚᱰᱚᱨ ᱞᱮᱠᱟ ᱫᱚᱦᱚᱭ ᱦᱩᱭᱩᱜᱼᱟ᱾ ᱱᱚᱝᱠᱟ ᱞᱮᱠᱟ ᱛᱮᱫᱚ ᱡᱟᱦᱟᱱᱟᱜ ᱚᱥᱩᱵᱤᱫᱷᱟ ᱵᱟᱝ ᱦᱩᱭᱩᱜᱼᱟ ᱥᱟᱱᱛᱟᱲ ᱥᱚᱢᱟᱡᱽ ᱨᱮ᱾ ᱟᱫᱚ ᱱᱩᱭ ᱢᱟ ᱯᱩᱨᱟᱹ ᱮᱠᱫᱚᱢ ᱵᱚᱱᱫ ᱩᱛᱟᱹᱨᱮᱫ ᱠᱟᱱᱟ ᱱᱩᱭ ᱢᱟ᱾ ᱵᱚᱱᱫ ᱩᱛᱟᱹᱨ᱾ ᱟᱫᱚ ᱪᱮᱫ ᱱᱚᱣᱟ ᱵᱚᱱᱫ ᱩᱛᱟᱹᱨ ᱦᱩᱭ ᱫᱟᱲᱮᱜ ᱜᱮᱭᱟ? ᱵᱚᱞᱮ ᱟᱵᱚ ᱢᱟᱱ ᱞᱤᱭᱟ ᱵᱷᱟᱞᱮ ᱠᱤ ᱵᱚᱞᱮ ᱵᱟᱵᱚᱱ ᱪᱚᱰᱚᱨᱟ, ᱪᱮᱫ ᱟᱫᱚ ᱩᱱᱤᱭᱟᱜ ᱢᱮᱱ ᱢᱟ ᱵᱚᱞᱮ ᱪᱚᱰᱚᱨ ᱠᱷᱟᱹᱛᱤᱨ ᱛᱮᱜᱮ ᱧᱩ ᱦᱩᱭᱩᱜ ᱠᱟᱱᱟ᱾ ᱟᱫᱚ ᱱᱚᱣᱟ ᱪᱚᱰᱚᱨ ᱵᱚᱱ ᱵᱚᱱᱫᱚ ᱠᱮᱭᱟ, ᱪᱮᱫ ᱟᱫᱚ ᱟᱵᱚ ᱧᱩ ᱵᱚᱱ ᱵᱟᱹᱜᱤ ᱫᱟᱲᱮᱭᱟᱜ ᱜᱮᱭᱟ? ᱵᱟᱝ, ᱵᱟᱝ, ᱵᱟᱹᱜᱤ ᱫᱚ ᱵᱟᱠᱚ ᱵᱟᱹᱜᱤᱭᱟ᱾ ᱟᱪᱪᱷᱟ, ᱪᱮᱫᱟᱜ ᱡᱮ ᱟᱵᱚ ᱟᱰᱮ ᱯᱟᱥᱮ ᱨᱮ ᱱᱚᱝᱠᱟ ᱦᱟᱺᱰᱤ ᱠᱚ ᱟᱹᱠᱷᱨᱤᱧ ᱮᱫᱟ, ᱚᱠᱟ ᱫᱚ ᱦᱟᱹᱴᱤᱭᱟᱹ ᱦᱩᱭᱩᱜ ᱠᱟᱱᱟ, ᱚᱠᱟ ᱫᱚ ᱵᱚᱞ ᱮᱱᱮᱡ ᱠᱟᱰᱟ ᱞᱟᱹᱲᱦᱟᱹᱭ, ᱱᱚᱣᱟ ᱠᱚ ᱠᱟᱰᱟ ᱞᱟᱹᱲᱦᱟᱹᱭ ᱡᱟᱭᱜᱟ ᱠᱚᱨᱮ ᱦᱚᱸ ᱟᱹᱰᱤ ᱠᱟᱡᱟᱠ ᱜᱟᱫᱮᱞ ᱜᱟᱫᱮᱞ ᱦᱚᱲ ᱠᱚ ᱦᱟᱺᱰᱤ ᱠᱚ ᱟᱹᱠᱷᱨᱤᱧ ᱮᱫᱟ᱾ ᱟᱫᱚ ᱚᱸᱰᱮ ᱢᱟ ᱵᱟᱭ ᱢᱟᱱᱟ ᱠᱚ᱾ ᱚᱸᱰᱮ ᱫᱚ ᱵᱟᱭ ᱢᱟᱱᱟ ᱠᱚ, ᱢᱮᱱᱠᱷᱟᱱ ᱚᱸᱰᱮ ᱜᱮᱛᱚ ᱡᱟᱹᱥᱛᱤ ᱦᱚᱲ ᱫᱚ ᱦᱟᱺᱰᱤ ᱫᱚᱠᱚ ᱧᱩᱭᱮᱫᱟ᱾ ᱟᱫᱚ ᱤᱧ ᱢᱟᱱ ᱞᱤᱭᱟᱹᱧ ᱚᱸᱰᱮ ᱡᱤᱞ ᱪᱟᱠᱷᱱᱟ ᱧᱟᱢᱚᱜ ᱠᱟᱱᱟ᱾ ᱟᱸᱡᱚᱢ ᱢᱮ ᱛᱮ᱾ ᱦᱮᱸ᱾ ᱟᱫᱚ ᱤᱧ ᱥᱟᱨᱱᱟᱜᱼᱟ ᱢᱟᱱ ᱞᱤᱭᱟ᱾ ᱟᱫᱚ ᱤᱧ ᱢᱟᱧ ᱥᱟᱨᱱᱟᱜᱼᱟ, ᱵᱟᱹᱧ ᱪᱚᱰᱚᱨᱟ, ᱵᱟᱹᱧ ᱤᱭᱟᱹᱭᱟ᱾ ᱟᱫᱚ ᱤᱧ ᱢᱟ ᱚᱱᱛᱮ ᱵᱚᱞ ᱜᱟᱛᱮᱜ ᱴᱟᱺᱰᱤ ᱥᱮᱫ ᱤᱧ ᱪᱟᱞᱟᱜ ᱜᱮ ᱥᱮ ᱠᱟᱲᱟ ᱞᱟᱹᱲᱦᱟᱹᱭ ᱧᱮᱧᱮᱞᱤᱧ ᱪᱟᱞᱟᱜᱼᱟ, ᱚᱱᱛᱮ ᱨᱮᱢᱟ ᱧᱩᱭ ᱜᱮᱪᱚ ᱟᱫᱚ᱾ ᱚᱸᱰᱮ ᱫᱚ ᱵᱟᱢ ᱥᱟᱨᱱᱟᱜᱼᱟ, ᱚᱸᱰᱮ ᱫᱚ ᱥᱟᱨᱱᱟ ᱠᱟᱱᱮ᱾ ᱟᱨ ᱵᱚᱞᱮ ᱟᱢ ᱦᱟᱺᱰᱤᱢ ᱧᱮᱞ ᱞᱮᱠᱷᱟᱡ ᱚᱠᱚᱭ ᱧᱩᱧᱩ ᱦᱚᱲ ᱠᱟᱱᱟᱭ, ᱩᱱᱤ ᱫᱚᱭ ᱦᱟᱛᱟᱣ ᱜᱮᱭᱟ ᱟᱨ ᱡᱤᱞ ᱪᱟᱠᱷᱱᱟ ᱦᱚᱸᱭ ᱦᱟᱛᱟᱣᱟ ᱟᱨ ᱢᱚᱡᱽ ᱛᱮᱜᱮᱭ ᱧᱩᱭᱟ ᱮᱠᱫᱚᱢ ᱢᱚᱱᱮ ᱯᱮᱨᱮᱡ᱾ ᱦᱮᱸ, ᱦᱮᱸ, ᱦᱮᱸ᱾ ᱟᱫᱚ ᱱᱩᱭᱟᱜ ᱵᱚᱞᱮ ᱦᱚᱸᱜᱼᱚ ᱱᱚᱣᱟ ᱢᱮᱱ ᱜᱮ ᱵᱚᱞᱮ, ᱱᱩᱭᱟᱜ ᱢᱮᱱ ᱫᱚ ᱵᱚᱞᱮ ᱪᱚᱰᱚᱨ ᱠᱷᱟᱹᱛᱤᱨ ᱛᱮᱜᱮ ᱦᱚᱲ ᱫᱚᱠᱚ ᱧᱩᱭᱮᱫ ᱠᱟᱱᱟ᱾ ᱦᱮᱸ, ᱦᱮᱸ᱾ ᱟᱫᱚ ᱤᱧ ᱦᱚᱸ ᱱᱚᱣᱟ ᱨᱮᱧ ᱢᱮᱱ ᱠᱮᱭᱟ ᱵᱚᱞᱮ ᱮᱠᱮᱱ ᱪᱚᱰᱚᱨ ᱠᱷᱟᱹᱛᱤᱨ ᱛᱮ ᱦᱚᱲ ᱫᱚ ᱵᱟᱠᱚ ᱧᱩᱭᱮᱫ ᱠᱟᱱᱟ᱾ ᱡᱩᱫᱤ ᱵᱟᱭ ᱧᱩᱭ ᱠᱷᱟᱡ ᱚᱠᱚᱭ ᱦᱚᱲ, ᱩᱱᱤ ᱫᱚ ᱵᱟᱭ ᱧᱩᱭᱟ᱾ ᱟᱨ ᱡᱩᱫᱤ ᱧᱩᱭ ᱠᱷᱟᱡ, ᱢᱤᱫᱴᱮᱱ ᱧᱩ ᱦᱚᱲᱮ ᱥᱟᱨᱱᱟᱜ ᱠᱟᱱᱟ, ᱦᱮᱸ, ᱩᱱᱤ ᱟᱪᱪᱷᱟ ᱡᱚᱛᱚ ᱠᱟᱹᱢᱤ ᱜᱮ ᱵᱮᱨᱮᱞ ᱫᱟᱜ ᱛᱮᱭ ᱛᱟᱵ ᱮᱫ ᱠᱟᱱ ᱛᱟᱭᱟ, ᱢᱮᱱᱠᱷᱟᱱ ᱩᱱᱤ ᱵᱟᱭ ᱧᱩ ᱫᱟᱲᱮ ᱠᱮᱭᱟ? ᱱᱚᱣᱟ ᱢᱤᱫᱴᱮᱱ ᱵᱚᱞᱮ ᱠᱩᱠᱞᱤ ᱨᱟᱠᱟᱵ ᱠᱟᱱᱟ᱾ ᱟᱫᱚ ᱱᱚᱣᱟ ᱜᱮ ᱵᱚᱞᱮ ᱤᱧ ᱥᱮᱫ ᱠᱷᱚᱱ ᱤᱧ ᱦᱩᱫᱤᱥᱮᱫ ᱠᱟᱱᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱛᱮ ᱟᱨᱦᱚᱸ ᱦᱟᱹᱴᱤᱭᱟᱹ ᱵᱟᱹᱴᱤᱭᱟᱹ, ᱢᱮᱞᱟ ᱴᱷᱮᱞᱟ, ᱠᱟᱲᱟ ᱞᱟᱹᱲᱦᱟᱹᱭ, ᱱᱚᱣᱟ ᱠᱚᱨᱮ ᱦᱚᱸ ᱚᱱᱟ ᱠᱚ ᱡᱤᱱᱤᱥ ᱠᱚ ᱟᱹᱠᱷᱨᱤᱧᱟ᱾ ᱟᱫᱚ ᱚᱱᱛᱮ ᱨᱮᱢᱟ ᱤᱧ ᱢᱟ ᱧᱩᱧᱩ ᱦᱚᱲ ᱠᱟᱹᱱᱟᱹᱧ, ᱧᱩᱭ ᱜᱮᱪᱚ᱾ ᱦᱮᱸ, ᱧᱩᱭ ᱜᱮᱭᱟᱢ, ᱪᱮᱫᱟᱜ ᱵᱟᱝ? ᱟᱨᱦᱚᱸ ᱜᱟᱛᱮ ᱠᱚᱲᱟ ᱠᱚ ᱧᱟᱢ ᱞᱮᱢ ᱠᱷᱟᱡ ᱢᱟ ᱩᱱᱠᱩ ᱠᱚ ᱠᱤᱨᱤᱧᱟᱢ, ᱫᱮᱞᱟ ᱵᱚᱱ ᱧᱩ ᱠᱟᱜ ᱨᱮᱜᱮ᱾ ᱟᱫᱚ ᱱᱚᱣᱟ ᱠᱟᱛᱷᱟ ᱨᱮ ᱤᱧ ᱢᱤᱫᱴᱮᱡ ᱱᱚᱣᱟ ᱜᱤᱧ ᱢᱮᱱᱫᱟ, ᱡᱩᱫᱤ ᱱᱚᱝᱠᱟ ᱞᱮᱠᱷᱟᱡ ᱵᱚᱱ ᱡᱮ ᱦᱟᱴ ᱵᱟᱴ, ᱢᱮᱞᱟ ᱴᱷᱮᱞᱟ ᱟᱨ ᱵᱚᱞ ᱮᱱᱮᱡ ᱴᱟᱺᱰᱤ ᱥᱮ ᱡᱟᱦᱟᱸ ᱡᱟᱭᱜᱟ ᱨᱮᱜᱮ ᱟᱵᱚᱨᱮᱱ ᱦᱚᱲ ᱦᱟᱺᱰᱤ ᱠᱚ ᱟᱹᱠᱷᱨᱤᱧ ᱮᱫᱟ, ᱱᱚᱣᱟ ᱦᱟᱺᱰᱤ ᱟᱹᱠᱷᱨᱤᱧ ᱜᱮᱵᱚᱱ ᱵᱚᱱᱫ ᱞᱮᱠᱷᱟᱡ ᱫᱚ ᱱᱟᱯᱟᱭ ᱦᱩᱭ ᱠᱚᱜᱼᱟ᱾ ᱪᱮᱫᱟᱜ ᱡᱮ ᱚᱸᱰᱮ ᱦᱚᱲᱮ ᱪᱟᱞᱟᱜᱼᱟ, ᱡᱟᱦᱟᱸᱭ ᱜᱮ ᱦᱟᱺᱰᱤ ᱜᱮ ᱵᱟᱭ ᱧᱟᱢ ᱠᱷᱟᱡ ᱚᱠᱟᱨᱮᱭ ᱠᱤᱨᱤᱧᱟ? ᱟᱫᱚ ᱚᱱᱟ ᱢᱟ ᱮᱱᱛᱮᱫ ᱱᱤᱛᱚᱜ ᱚᱱᱟ ᱢᱟ ᱵᱟᱭ ᱨᱚᱲ, ᱵᱟᱵᱚᱱ ᱟᱸᱡᱚᱢ ᱠᱟᱜ ᱥᱟᱞᱠᱷᱟᱱ ᱢᱟ, ᱠᱷᱟᱹᱞᱤ ᱢᱮᱱᱫᱟᱭ ᱟᱵᱚ ᱫᱚ ᱦᱟᱺᱰᱤ ᱵᱟᱵᱚᱱ ᱪᱚᱰᱚᱨᱟ᱾ ᱱᱚᱣᱟ ᱠᱟᱛᱷᱟ ᱫᱚ ᱵᱟᱝ ᱨᱚᱲ ᱟᱸᱡᱚᱢ ᱠᱟᱱᱟ ᱵᱚᱞᱮ ᱟᱵᱚ ᱦᱟᱺᱰᱤ ᱟᱹᱠᱷᱨᱤᱧ ᱵᱮᱱᱟᱣ ᱜᱮᱵᱚᱱ ᱵᱚᱱᱫᱟ, ᱱᱚᱣᱟ ᱨᱟᱹᱱᱩ ᱠᱚ, ᱜᱩᱲ ᱠᱚ, ᱱᱚᱣᱟ ᱠᱚᱵᱚᱱ ᱵᱚᱱᱫᱚᱭᱟ᱾ ᱱᱚᱣᱟ ᱠᱚ ᱛᱷᱚᱨ ᱵᱟᱭ ᱨᱚᱲᱮᱫ ᱠᱟᱱᱟ ᱱᱩᱭ᱾ ᱵᱟᱝ, ᱨᱟᱹᱱᱩ ᱠᱚᱫᱚ ᱵᱟᱝ ᱵᱚᱱᱫ ᱨᱮᱦᱚᱸ ᱴᱷᱤᱠᱚᱜ ᱜᱮᱭᱟ, ᱪᱮᱫᱟᱜ ᱡᱮ ᱟᱵᱚ ᱯᱩᱡᱟᱹ ᱯᱟᱴ ᱞᱟᱹᱜᱤᱫ ᱦᱟᱺᱰᱤ ᱫᱚ ᱵᱮᱱᱟᱣ ᱡᱟᱹᱨᱩᱲ ᱠᱟᱱᱟ ᱛᱷᱚ᱾ ᱱᱚᱣᱟ ᱜᱮ ᱤᱧ ᱫᱚᱧ ᱢᱮᱱᱫᱟ ᱵᱚᱞᱮ ᱦᱟᱴ ᱵᱟᱴ ᱟᱨ ᱱᱚᱣᱟ ᱵᱚᱞ ᱮᱱᱮᱡ ᱴᱟᱺᱰᱤ ᱨᱮ ᱡᱮᱢᱚᱱ ᱦᱟᱺᱰᱤ ᱵᱟᱠᱚ ᱟᱹᱠᱷᱨᱤᱧ, ᱱᱚᱣᱟ ᱵᱚᱱᱫ ᱞᱮᱠᱷᱟᱡ ᱫᱚ ᱤᱧᱟᱹᱜ ᱦᱩᱫᱤᱥ ᱞᱮᱠᱟᱛᱮ ᱱᱟᱯᱟᱭ ᱦᱩᱭ ᱠᱚᱜᱼᱟ᱾ ᱟᱨ ᱱᱚᱣᱟ ᱟᱵᱚᱨᱮᱱ ᱜᱚᱜᱚ ᱛᱟᱠᱚ ᱥᱮ ᱵᱚᱭᱦᱟ ᱥᱮ ᱢᱤᱥᱨᱟ ᱠᱚ, ᱵᱚᱭᱦᱟ ᱠᱚᱢᱟ ᱮᱱᱛᱮᱫ ᱡᱤᱞ ᱪᱟᱠᱷᱱᱟ ᱠᱚ ᱤᱫᱤᱭᱮᱫᱟ, ᱥᱩᱠᱨᱤ ᱡᱤᱞ ᱟᱵᱚ ᱥᱮᱫ ᱮᱢ ᱧᱮᱞᱮᱫ ᱠᱟᱱ ᱜᱮᱭᱟ᱾ ᱵᱚᱞᱮ ᱱᱩᱠᱩ ᱦᱚᱸ ᱱᱚᱣᱟ ᱥᱩᱠᱨᱤ ᱡᱤᱞ ᱦᱟᱺᱰᱤ ᱥᱟᱶ ᱪᱟᱠᱷᱱᱟ ᱞᱟᱹᱜᱤᱫ ᱠᱚ ᱚᱠᱟ ᱠᱚ ᱟᱹᱠᱷᱨᱤᱧᱮᱫ ᱠᱟᱱᱟ, ᱱᱚᱣᱟ ᱵᱟᱝ ᱟᱹᱠᱷᱨᱤᱧ ᱠᱟᱛᱮᱫ ᱮᱴᱟᱜ ᱡᱤᱱᱤᱥ ᱠᱚ ᱟᱹᱠᱷᱨᱤᱧ ᱞᱮᱠᱷᱟᱡ ᱚᱱᱠᱟᱱᱟᱜ ᱟᱭᱢᱟ ᱵᱮᱵᱚᱥᱛᱷᱟ ᱢᱮᱱᱟᱜᱼᱟ᱾ ᱟᱨ ᱟᱵᱚᱨᱮᱱ ᱚᱠᱚᱭ ᱵᱚᱭᱦᱟ ᱠᱩᱲᱤ ᱠᱚ ᱢᱮᱱᱟᱜ ᱠᱚᱣᱟ ᱥᱮ ᱜᱚᱜᱚ ᱛᱟᱠᱚ ᱠᱚ ᱢᱮᱱᱟᱜ ᱠᱚᱣᱟ, ᱱᱩᱠᱩ ᱦᱚᱸ ᱦᱟᱺᱰᱤ ᱟᱹᱠᱷᱨᱤᱧ ᱵᱟᱝ ᱠᱟᱛᱮᱫ ᱮᱴᱟᱜ ᱱᱚᱝᱠᱟ ᱵᱤᱡᱽᱱᱮᱥ ᱠᱚ ᱮᱦᱚᱵ ᱞᱮᱠᱷᱟᱡ ᱵᱚᱞᱮ ᱱᱟᱯᱟᱭ ᱦᱩᱭ ᱠᱚᱜᱼᱟ᱾ ᱟᱫᱚ ᱟᱢᱤᱧ ᱠᱩᱞᱤ ᱠᱮᱢᱟ, ᱦᱟᱺᱰᱤ ᱪᱟᱠᱷᱱᱟᱢ ᱢᱮᱱ ᱠᱮᱫᱟ, ᱟᱫᱚ ᱦᱟᱺᱰᱤ ᱵᱚᱞᱮ ᱡᱤᱞ ᱵᱚᱱ ᱟᱹᱠᱷᱨᱤᱧ ᱠᱷᱟᱡ ᱜᱮ ᱚᱱᱟ ᱫᱚ ᱦᱟᱺᱰᱤ ᱥᱚᱸᱜᱮ ᱜᱮᱵᱚᱱ ᱡᱚᱢ ᱫᱟᱲᱮᱭᱟᱜᱼᱟ, ᱚᱱᱟ ᱠᱟᱛᱷᱟ ᱠᱟᱱᱟ? ᱵᱟᱝ, ᱮᱱᱛᱮᱫ ᱤᱧ ᱧᱮᱞ ᱮᱫᱟ ᱡᱮ ᱦᱟᱺᱰᱤ ᱚᱠᱟ ᱥᱮᱫ ᱨᱮᱠᱚ ᱟᱹᱠᱷᱨᱤᱧ ᱮᱫᱟ, ᱚᱱᱛᱮ ᱨᱮᱜᱮ ᱪᱟᱠᱷᱱᱟ ᱠᱚ ᱤᱭᱟᱹᱭᱮᱫᱟ, ᱵᱮᱱᱟᱣ ᱮᱫᱟ, ᱚᱱᱛᱮ ᱨᱮ ᱪᱟᱠᱷᱱᱟ ᱠᱚ ᱤᱥᱤᱱ ᱮᱫᱟ ᱟᱨ ᱟᱹᱰᱤ ᱠᱟᱡᱟᱠ ᱠᱚ ᱧᱩᱭ ᱫᱟᱠᱚ ᱦᱟᱺᱰᱤ ᱟᱨ ᱥᱟᱶᱛᱮ ᱚᱱᱟ ᱪᱟᱠᱷᱱᱟ ᱠᱚ ᱡᱚᱢ ᱮᱫᱟ᱾ ᱟᱫᱚ ᱱᱚᱣᱟ ᱞᱮᱠᱟᱛᱮᱢ ᱢᱮᱱᱫᱟ ᱵᱚᱞᱮ ᱡᱤᱞ ᱦᱚᱸ ᱵᱚᱞᱮ ᱵᱟᱝ ᱟᱹᱠᱷᱨᱤᱧ ᱡᱟᱹᱨᱩᱲ ᱠᱟᱱᱟ ᱛᱚᱵᱮ? ᱵᱟᱝ, ᱡᱤᱞ ᱫᱚ ᱟᱹᱠᱷᱨᱤᱧ ᱡᱟᱹᱨᱩᱲ ᱠᱟᱱ ᱜᱮᱭᱟ, ᱵᱚᱞᱮ ᱚᱠᱟ ᱠᱚ ᱵᱮᱱᱟᱣ ᱮᱫᱟ ᱦᱟᱺᱰᱤ ᱟᱹᱠᱷᱨᱤᱧ ᱥᱮᱫ ᱨᱮ, ᱚᱠᱟ ᱠᱚ ᱠᱩᱨᱦᱤᱭᱮᱫᱟ ᱡᱤᱞ, ᱚᱱᱟ ᱵᱟᱝ ᱪᱤᱠᱟ ᱡᱟᱹᱨᱩᱲ ᱠᱟᱱᱟ᱾ ᱟᱫᱚ ᱦᱚᱸᱜᱼᱚᱭ ᱱᱚᱣᱟ ᱤᱧᱟᱹᱜ ᱠᱟᱛᱷᱟ ᱫᱚ ᱠᱟᱱᱟ᱾ ᱟᱫᱚ ᱟᱢᱟᱜ ᱤᱧᱟᱹᱜ ᱠᱟᱛᱷᱟᱢ ᱥᱮᱱᱟᱜ ᱠᱟᱱᱟ ᱥᱮ ᱵᱟᱢ ᱥᱮᱱᱟᱜ ᱠᱟᱱᱟ, ᱮᱱᱛᱮᱫ ᱱᱚᱣᱟ ᱫᱚ ᱤᱧ ᱦᱚᱸ ᱤᱧ ᱫᱚ ᱱᱚᱣᱟ ᱡᱤᱞ ᱟᱹᱠᱷᱨᱤᱧ ᱫᱚ ᱵᱚᱞᱮ ᱡᱟᱦᱟᱸᱴᱟᱜ ᱜᱮ, ᱱᱚᱣᱟ ᱫᱚ ᱵᱤᱡᱽᱱᱮᱥ ᱵᱮᱯᱟᱨ ᱠᱟᱱᱟ᱾ ᱱᱚᱣᱟ ᱠᱚᱫᱚᱢ ᱟᱢᱮᱢ ᱟᱹᱠᱷᱨᱤᱧ ᱫᱟᱲᱮᱭᱟᱜ ᱜᱮᱭᱟ᱾ ᱦᱮᱸ᱾ ᱢᱮᱱᱠᱷᱟᱱ ᱚᱠᱟ ᱟᱵᱚ ᱵᱚᱞᱮ ᱦᱟᱺᱰᱤ ᱨᱮᱭᱟᱜ ᱥᱟᱣᱟᱞ ᱠᱟᱱᱟ, ᱦᱟᱺᱰᱤ ᱫᱚ ᱟᱵᱚ ᱢᱚᱱᱮ ᱚᱱᱛᱚᱨ ᱠᱷᱚᱡ ᱫᱚ ᱵᱟᱭ ᱚᱪᱚᱜ ᱫᱟᱲᱮᱭᱟᱜ ᱞᱮᱠᱟᱜᱮ ᱤᱧ ᱫᱚᱧ ᱟᱴᱠᱟᱨᱟᱜ ᱠᱟᱱᱟ᱾ ᱚᱱᱟᱜᱮ ᱤᱧ ᱫᱚᱧ ᱢᱮᱱᱮᱫ ᱠᱟᱱᱟ ᱵᱚᱞᱮ, ᱡᱟᱦᱟᱸ ᱛᱤᱱᱟᱹᱜ ᱟᱵᱚ ᱱᱚᱣᱟ ᱮᱴᱟᱜ ᱡᱟᱹᱛ ᱜᱤᱧ ᱧᱮᱞ ᱵᱟᱲᱟᱭᱮᱫ ᱠᱚᱣᱟ ᱟᱵᱚ ᱴᱚᱞᱟ ᱯᱟᱲᱟ ᱠᱚᱨᱮ, ᱱᱚᱣᱟ ᱠᱚᱨᱮ, ᱵᱚᱞᱮ ᱵᱟᱝ ᱜᱟᱱᱚᱜ ᱛᱟᱠᱚᱣᱟ, ᱵᱟᱠᱚ ᱪᱤᱠᱟᱹᱭᱮᱫᱟ᱾ ᱢᱮᱱᱠᱷᱟᱱ ᱩᱱᱠᱩ ᱮᱱᱦᱚᱸ ᱱᱤᱛᱚᱜ ᱱᱚᱣᱟ ᱟᱵᱚᱨᱮᱱ ᱟᱭᱳ ᱦᱚᱲ ᱥᱮ ᱜᱚᱜᱚ ᱡᱚᱱᱟ ᱠᱚᱠᱚ ᱟᱹᱠᱷᱨᱤᱧᱮᱫ ᱠᱟᱱ ᱦᱟᱺᱰᱤ, ᱱᱚᱰᱮ ᱠᱤᱨᱤᱧ ᱠᱚ ᱦᱤᱡᱩᱜ ᱠᱟᱱᱟ ᱟᱨ ᱠᱚ ᱧᱩ ᱡᱚᱢᱮᱫ ᱠᱟᱱᱟ᱾ ᱩᱱᱠᱩ ᱵᱟᱠᱚ ᱤᱭᱟᱹᱭᱮᱫ ᱨᱮᱦᱚᱸ, ᱟᱨ ᱩᱱᱠᱩ ᱦᱚᱸᱠᱚ ᱧᱩ ᱢᱟᱛᱟᱞᱚᱜ ᱠᱟᱱᱟ᱾ ᱟᱫᱚ ᱦᱚᱸᱜᱼᱚ ᱱᱚᱣᱟ ᱜᱮ ᱡᱚᱛᱚ ᱠᱷᱚᱡ ᱦᱩᱫᱤᱥ ᱨᱮᱭᱟᱜ ᱠᱟᱛᱷᱟ ᱫᱚ᱾ ᱦᱮᱸ᱾ ᱵᱚᱞᱮ ᱥᱟᱞᱠᱷᱟᱱ ᱛᱤᱱᱟᱹᱜ ᱡᱚᱥ ᱮ ᱦᱩᱫᱤᱥ ᱫᱟ ᱵᱚᱞᱮ, ᱟᱨ ᱥᱮ ᱛᱤᱱᱟᱹᱜ ᱵᱚᱞᱮ ᱵᱟᱨᱦᱮ ᱦᱩᱫᱤᱥ ᱫᱟ, ᱚᱱᱟ ᱜᱮ ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱚᱱᱮ ᱥᱟᱞᱠᱷᱟᱱᱟᱜ ᱦᱩᱫᱤᱥ ᱫᱚ ᱤᱧ ᱫᱚ ᱩᱱᱟᱹᱜ ᱵᱟᱹᱧ ᱵᱤᱥᱣᱟᱹᱥ ᱛᱟᱭ ᱠᱟᱱᱟ᱾ ᱪᱮᱫᱟᱜ ᱡᱮ ᱱᱩᱭ ᱫᱚ ᱮᱠᱮᱱ ᱚᱲᱟᱜ ᱨᱮ ᱚᱠᱟ ᱫᱚ ᱪᱚᱰᱚᱨ, ᱵᱟᱯᱞᱟ ᱵᱤᱦᱟᱹ ᱨᱮ ᱱᱚᱰᱮ ᱜᱮᱭ ᱢᱟᱱᱟᱭᱮᱫ ᱠᱚᱣᱟ ᱵᱚᱞᱮ, ᱦᱟᱺᱰᱤ ᱪᱚᱰᱚᱨ ᱫᱚ ᱵᱟᱝ᱾ ᱢᱮᱱᱠᱷᱟᱱ ᱱᱚᱣᱟ ᱦᱟᱹᱴᱤᱭᱟᱹ ᱵᱟᱹᱴᱤᱭᱟᱹ ᱨᱮ ᱚᱠᱟ ᱦᱟᱺᱰᱤ ᱠᱚ ᱟᱹᱠᱷᱨᱤᱧᱮᱫ ᱠᱟᱱ, ᱱᱚᱣᱟ ᱠᱚ ᱵᱟᱵᱚᱫ ᱫᱚ ᱡᱟᱦᱟᱱ ᱠᱟᱛᱷᱟ ᱫᱚ ᱵᱟᱭ ᱢᱮᱱ ᱠᱟᱫᱟ᱾ ᱛᱚᱵᱮ ᱪᱮᱫᱟᱜ ᱵᱟᱭ ᱢᱮᱱᱫᱟ? ᱱᱚᱰᱮ ᱜᱮᱛᱚ ᱡᱟᱹᱥᱛᱤ ᱦᱚᱲ ᱫᱚᱠᱚ ᱧᱩᱭᱫᱟ, ᱦᱟᱴ ᱠᱚᱨᱮ, ᱢᱮᱞᱟ ᱠᱚᱨᱮ᱾ ᱛᱚᱵᱮ ᱱᱚᱰᱮ ᱜᱮ ᱵᱚᱱᱫ ᱞᱮᱠᱷᱟᱡ ᱫᱚ ᱦᱟᱺᱰᱤ ᱩᱱᱟᱹᱜ ᱵᱟᱠᱚ ᱧᱩ ᱫᱟᱲᱮᱭᱟᱜᱼᱟ᱾ ᱱᱚᱣᱟ ᱜᱮ ᱤᱧ ᱫᱚᱧ ᱢᱮᱱᱫᱟ᱾ ᱦᱮᱸ, ᱦᱟᱹᱴᱤᱭᱟᱹ ᱵᱟᱹᱴᱤᱭᱟᱹ ᱨᱮᱜᱮ ᱢᱟ ᱫᱤᱱᱟᱹᱢ ᱫᱤᱱ ᱚᱸᱰᱮ ᱜᱮ ᱦᱟᱺᱰᱤ ᱢᱟ ᱧᱟᱢᱚᱜ ᱠᱟᱱ᱾ ᱦᱮᱸ᱾ ᱟᱪᱪᱷᱟ, ᱪᱚᱰᱚᱨ ᱢᱟ ᱛᱚ ᱛᱤᱱ ᱡᱚᱠᱷᱚᱡ ᱟᱪᱪᱷᱟᱢ ᱯᱩᱡᱟᱹ ᱵᱟᱲᱟ ᱠᱮᱫᱟ, ᱩᱱ ᱡᱚᱠᱷᱚᱡ ᱮᱢ ᱪᱚᱰᱚᱨ ᱠᱮᱫᱟ᱾ ᱦᱳᱭ, ᱦᱳᱭ᱾ ᱢᱟᱹᱡᱷᱤ ᱛᱷᱟᱱ, ᱡᱟᱦᱮᱨ ᱛᱷᱟᱱ ᱨᱮᱦᱚᱸ ᱫᱤᱱᱟᱹᱢ ᱫᱤᱱ ᱫᱚ ᱵᱟᱢ ᱵᱟᱢ ᱤᱭᱟᱹᱭᱟ, ᱵᱟᱢ ᱯᱩᱡᱟᱹᱭᱮᱫᱟ᱾ ᱦᱮᱸ᱾ ᱟᱫᱚ ᱡᱚᱛᱚ ᱠᱷᱚᱡ ᱢᱟᱨᱟᱝ ᱥᱮ ᱵᱟᱹᱲᱤᱡ ᱠᱟᱛᱷᱟ ᱫᱚ ᱠᱟᱱᱟ ᱵᱚᱞᱮ ᱱᱤᱭᱟᱹ ᱜᱮ, ᱡᱚᱛᱚ ᱠᱷᱚᱡ ᱟᱵᱚᱣᱟᱜ ᱦᱟᱺᱰᱤ ᱨᱮᱭᱟᱜ ᱟᱹᱛᱷᱟᱹᱣᱲᱤ ᱵᱮᱵᱚᱦᱟᱨ ᱵᱟᱝ ᱦᱩᱭᱩᱜ ᱡᱟᱹᱨᱩᱲ ᱠᱟᱱᱟ, ᱵᱟᱝ ᱦᱩᱭᱩᱜ ᱡᱟᱹᱨᱩᱲ ᱠᱟᱱᱟ᱾ ᱱᱚᱣᱟ ᱨᱮ ᱵᱮᱱ ᱫᱚ ᱮᱠᱮᱱ ᱯᱩᱡᱟᱹ ᱞᱮᱠᱟ ᱜᱮ ᱡᱮᱢᱚᱱ ᱦᱩᱭᱩᱜ ᱡᱟᱹᱨᱩᱲ ᱦᱟᱺᱰᱤ᱾ ᱟᱵᱚ ᱜᱮᱵᱚᱱ ᱞᱟᱜᱟᱣ ᱫᱟᱲᱮᱭᱟᱜᱼᱟ᱾ ᱡᱟᱦᱟᱸ ᱛᱤᱱᱟᱹᱜ ᱫᱷᱚᱨᱚᱢᱮᱢ ᱵᱚᱫᱚᱞ, ᱟᱢ ᱦᱟᱡᱟᱨ ᱨᱚᱠᱚᱢ ᱫᱷᱚᱨᱚᱢ ᱵᱚᱫᱚᱞ ᱢᱮ, ᱦᱮᱸ᱾ ᱢᱮᱱᱠᱷᱟᱱ ᱟᱵᱚ ᱵᱟᱫ ᱠᱟᱛᱮ ᱡᱩᱫᱤ ᱮᱴᱟᱜ ᱥᱚᱢᱟᱡᱽ ᱨᱮ ᱚᱱᱟ ᱠᱚ ᱛᱟᱦᱮᱱ ᱠᱷᱟᱡ, ᱮᱱᱦᱚᱸ ᱚᱸᱰᱮ ᱠᱷᱚᱡ ᱠᱤᱨᱤᱧ ᱟᱹᱜᱩ ᱠᱟᱛᱮ ᱠᱚ ᱡᱚᱢᱟ᱾ ᱢᱟᱱ ᱞᱤᱭᱟ ᱤᱧ ᱢᱮᱱ ᱠᱮᱭᱟ, ᱟᱵᱚ ᱵᱚᱱ ᱵᱚᱱᱫᱚ ᱩᱛᱟᱹᱨ ᱠᱮᱫᱟ᱾ ᱦᱮᱸ᱾ ᱢᱮᱱᱠᱷᱟᱱ ᱚᱠᱟ ᱥᱚᱨᱠᱟᱨ ᱞᱟᱭᱥᱮᱱᱥ ᱮᱢ ᱠᱟᱛᱮ ᱦᱟᱺᱰᱤ ᱟᱹᱠᱷᱨᱤᱧᱮᱫ ᱠᱟᱱᱟ, ᱵᱨᱟᱱᱰᱤ ᱦᱟᱺᱰᱤ, ᱵᱨᱟᱱᱰᱮᱰ ᱵᱟᱞᱟ ᱦᱟᱺᱰᱤ᱾ ᱱᱚᱣᱟ ᱦᱚᱸᱛᱚ ᱠᱚ ᱠᱤᱨᱤᱧ ᱫᱟᱲᱮᱭᱟᱜᱼᱟ᱾ ᱱᱚᱣᱟ ᱢᱟ ᱥᱚᱨᱠᱟᱨ ᱯᱩᱨᱟᱹ ᱞᱟᱭᱥᱮᱱᱥ ᱮᱢ ᱠᱟᱛᱮ ᱱᱚᱣᱟ ᱠᱚᱢᱟ ᱠᱚ ᱟᱹᱠᱷᱨᱤᱧᱮᱫ ᱠᱟᱱᱟ᱾ ᱦᱮᱸ᱾ ᱟᱫᱚ ᱦᱚᱸᱜᱼᱚ ᱱᱚᱣᱟ ᱜᱮ ᱡᱚᱛᱚ ᱠᱷᱚᱡ ᱦᱩᱫᱤᱥ ᱨᱮᱭᱟᱜ ᱠᱟᱛᱷᱟ ᱫᱚ᱾ ᱦᱮᱸ᱾ ᱢᱟ ᱟᱫᱚ ᱟᱹᱰᱤ ᱰᱷᱮᱨ ᱞᱟᱝ ᱜᱚᱞᱯᱚ ᱜᱟᱞᱢᱟᱨᱟᱣ ᱠᱮᱫᱟ᱾ ᱟᱫᱚᱧ ᱢᱮᱱᱫᱟ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ, ᱵᱷᱤᱰᱤᱭᱳ ᱞᱟᱹᱴᱩᱜᱼᱟ, ᱟᱫᱚ ᱱᱮᱰᱮ ᱜᱮᱞᱟᱝ ᱢᱩᱪᱟᱹᱫ ᱞᱮᱠᱷᱟᱡ ᱵᱟᱝ ᱴᱷᱤᱠᱚᱜᱼᱟ? ᱦᱮᱸ, ᱴᱷᱤᱠ ᱜᱮᱭᱟ᱾ ᱟᱫᱚ ᱢᱟ ᱟᱫᱚ ᱛᱚᱵᱮ ᱱᱩᱠᱩ ᱧᱮᱧᱮᱞᱤᱭᱟᱹ ᱠᱚ ᱪᱮᱫ ᱞᱮᱠᱟ ᱠᱚ ᱵᱩᱡᱷᱟᱹᱣ ᱠᱮᱫ ᱛᱟᱞᱟᱝᱟ, ᱱᱚᱣᱟ ᱠᱚᱠᱚ ᱠᱩᱥᱤᱭᱟᱫᱟ ᱥᱮ ᱵᱟᱠᱚ ᱠᱩᱥᱤᱭᱟᱫᱟ? ᱦᱮᱸ, ᱚᱱᱟ ᱫᱚ ᱟᱠᱚ ᱠᱚ ᱵᱟᱰᱟᱭᱟ ᱪᱮᱫ ᱞᱮᱠᱟ᱾ ᱟᱯᱮ ᱴᱷᱮᱡ ᱱᱚᱣᱟ ᱠᱚ ᱵᱤᱪᱟᱹᱨ ᱫᱚ ᱟᱯᱮ ᱴᱷᱮᱡ ᱞᱤᱧ ᱫᱚᱦᱚᱭᱮᱫ ᱠᱟᱱᱟ᱾ ᱟᱯᱮ ᱜᱮ ᱱᱚᱣᱟ ᱥᱟᱞᱟ ᱪᱷᱤᱸᱰᱟᱹᱣ ᱯᱮ ᱟᱨ ᱵᱩᱡᱷᱟᱹᱣ ᱛᱟᱵᱚᱱ ᱯᱮ ᱛᱤᱱᱟᱹᱜ ᱥᱟᱹᱦᱤᱭᱟ ᱵᱟᱝ ᱥᱟᱹᱦᱤᱭᱟ᱾ ᱚᱱᱟ ᱫᱚ ᱟᱯᱮ ᱴᱷᱮᱡ ᱞᱤᱧ ᱡᱤᱢᱟᱹ ᱠᱮᱫᱟ᱾ ᱵᱚᱞᱮ ᱢᱮᱱ ᱨᱮᱭᱟᱜ ᱢᱚᱛᱞᱚᱵ ᱫᱚ ᱦᱩᱭᱩᱜ ᱠᱟᱱᱟ ᱪᱮᱫ, ᱢᱤᱫᱴᱮᱱ ᱫᱷᱚᱨᱚᱢ ᱵᱚᱫᱚᱞ ᱞᱮᱠᱷᱟᱡ ᱜᱮ ᱡᱚᱛᱚᱣᱟᱜ ᱵᱚᱫᱚᱞ ᱫᱟᱲᱮᱭᱟᱜᱼᱟ, ᱥᱮ ᱟᱵᱚᱣᱟᱜ ᱦᱩᱫᱤᱥ ᱵᱚᱱ ᱵᱚᱫᱚᱞ ᱞᱮᱠᱷᱟᱡ ᱜᱮ ᱡᱚᱛᱚᱣᱟᱜ ᱵᱚᱫᱚᱞ ᱫᱟᱲᱮᱭᱟᱜᱼᱟ? ᱦᱮᱸ, ᱦᱮᱸ᱾ ᱟᱫᱚ ᱟᱹᱞᱤᱧᱟᱜ ᱠᱟᱛᱷᱟ ᱯᱮ ᱵᱩᱡᱷᱟᱹᱣ ᱠᱮᱫᱟ ᱯᱟᱥᱮᱡ? ᱟᱫᱚ ᱦᱩᱫᱤᱥ ᱜᱟᱱᱰᱚᱱ ᱜᱮ ᱵᱚᱫᱚᱞ ᱡᱟᱹᱨᱩᱲ ᱠᱟᱱᱟ᱾ ᱫᱷᱚᱨᱚᱢ ᱵᱚᱫᱚᱞ ᱠᱟᱛᱮᱫ ᱫᱚ ᱡᱟᱦᱟᱱᱟᱜ ᱞᱟᱵᱷ ᱫᱚ ᱵᱟᱹᱱᱩᱜᱼᱟ᱾ ᱟᱫᱚ ᱡᱚᱛᱚ ᱠᱷᱚᱡ ᱢᱟᱨᱟᱝ ᱵᱚᱫᱚᱞ ᱫᱚ ᱠᱟᱱᱟ ᱟᱵᱚᱣᱟᱜ ᱢᱚᱱᱮ ᱚᱱᱛᱚᱨ᱾ ᱢᱚᱱᱮ ᱚᱱᱛᱚᱨ ᱵᱟᱵᱚᱱ ᱵᱚᱫᱚᱞ ᱞᱮᱠᱷᱟᱡ ᱫᱚ ᱡᱟᱦᱟᱸ ᱞᱮᱠᱟᱱ ᱫᱷᱚᱨᱚᱢ ᱜᱮᱢ ᱫᱷᱚᱨᱚᱢ, ᱵᱟᱢ ᱫᱷᱚᱨᱚᱢ ᱫᱟᱲᱮᱭᱟᱜᱼᱟ᱾ ᱦᱮᱸ᱾ ᱥᱟᱯᱷᱟ ᱢᱚᱱᱮ ᱫᱚᱦᱚᱭ ᱜᱮ, ᱚᱱᱟᱜᱮ ᱟᱥᱚᱞ ᱫᱷᱚᱨᱚᱢ ᱫᱚ ᱠᱟᱱᱟ᱾ ᱦᱳᱭ, ᱦᱳᱭ᱾ ᱟᱨ ᱦᱚᱲ ᱵᱷᱟᱹᱞᱟᱹᱭ ᱠᱟᱹᱢᱤ, ᱱᱚᱣᱟ ᱜᱮ ᱟᱥᱚᱞ ᱫᱷᱚᱨᱚᱢ ᱠᱟᱱᱟ᱾ ᱟᱨ ᱢᱮᱱᱠᱷᱟᱱ ᱟᱢ ᱫᱚ ᱦᱟᱸᱰᱮᱢ ᱪᱟᱞᱟᱣ ᱠᱟᱱᱟ, ᱟᱢ ᱫᱚᱢ ᱮᱢᱟᱱ ᱞᱮᱠᱟᱢ ᱚᱸᱰᱮᱢ ᱯᱩᱡᱟᱹ ᱯᱟᱴ ᱫᱟ, ᱱᱚᱝᱠᱟ ᱦᱟᱱᱠᱟ ᱥᱮ ᱪᱮᱫ ᱠᱚᱪᱚ ᱮᱱᱛᱮᱫ, ᱚᱱᱟ ᱫᱷᱚᱨᱚᱢ ᱞᱮᱠᱟᱜᱮ᱾ ᱟᱨ ᱱᱚᱸᱰᱮ ᱫᱚ ᱦᱚᱲᱮᱢ ᱱᱤᱥᱲᱟᱹᱣᱮᱭᱟ, ᱱᱚᱸᱰᱮ ᱫᱚ ᱦᱚᱲ ᱵᱟᱢ ᱠᱩᱥᱤᱭᱟᱭᱟ, ᱱᱚᱸᱰᱮ ᱫᱚ ᱦᱚᱲ ᱟᱢ ᱚᱠᱛᱟᱭᱟ᱾ ᱱᱚᱣᱟ ᱫᱚ ᱪᱮᱫ ᱫᱷᱚᱨᱚᱢ ᱟᱫᱚ? ᱱᱚᱣᱟ ᱠᱚᱫᱚ ᱫᱷᱚᱨᱚᱢ ᱫᱚ ᱵᱟᱝ ᱠᱟᱱᱟ᱾ ᱞᱟᱦᱟᱨᱮ ᱟᱢ ᱵᱷᱟᱹᱞᱟᱹᱭ ᱠᱟᱹᱢᱤ ᱠᱟᱹᱢᱤ ᱢᱮ, ᱦᱚᱲ ᱱᱟᱯᱟᱭ ᱛᱮ ᱫᱩᱞᱟᱹᱲᱮᱢ, ᱢᱚᱡᱽ ᱵᱮᱣᱦᱟᱨ ᱢᱮ, ᱱᱚᱣᱟ ᱜᱮ ᱟᱥᱚᱞ ᱫᱷᱚᱨᱚᱢ ᱫᱚ ᱠᱟᱱᱟ ᱤᱧᱟᱹᱜ ᱢᱮᱱ ᱨᱮᱫᱚ᱾ ᱟᱫᱚ ᱴᱷᱤᱠ ᱜᱮᱭᱟ, ᱢᱟ ᱛᱚᱵᱮ ᱱᱤᱭᱟᱹ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟ ᱜᱮ᱾ ᱥᱟᱱᱟᱢ ᱠᱚ ᱡᱚᱦᱟᱨ᱾ ᱡᱚᱦᱟᱨ᱾